ᱛᱚ ᱥᱟᱱᱟᱢ ᱦᱚᱲ ᱜᱮ ᱟᱯᱥᱩᱥᱚᱜᱼᱟ ᱵᱚᱱ, ᱯᱚᱨᱮ ᱛᱮᱵᱚᱱ ᱟᱯᱥᱩᱥᱚᱜᱼᱟ᱾ ᱡᱟᱦᱟᱱᱟᱜ ᱜᱮ ᱠᱟᱹᱢᱤ ᱦᱩᱭᱱᱟ, ᱛᱟᱨᱯᱚᱨᱮ ᱵᱚᱱ ᱟᱯᱥᱩᱥᱚᱜᱼᱟ᱾ ᱪᱮᱫᱟᱜ ᱵᱚᱱ ᱟᱯᱥᱩᱥᱚᱜᱼᱟ? ᱟᱯᱥᱩᱥ ᱠᱟᱛᱮ ᱪᱮᱫ ᱯᱷᱟᱭᱫᱟ ᱛᱟᱵᱚᱱ? ᱟᱯᱥᱩᱥ ᱠᱟᱛᱮ ᱠᱳᱱᱳ ᱯᱷᱟᱭᱫᱟ ᱵᱟᱹᱱᱩᱜᱼᱟ᱾ ᱟᱯᱥᱩᱥ ᱠᱟᱛᱮ ᱪᱮᱫ ᱯᱷᱟᱭᱫᱟ ᱦᱩᱭᱩᱜᱼᱟ? ᱰᱤᱯᱨᱮᱥᱚᱱ ᱨᱮᱢ ᱧᱩᱨᱩᱜᱼᱟ, ᱴᱮᱱᱥᱮᱱᱚᱜ ᱟᱢ, ᱛᱟᱪᱷᱟᱲᱟ ᱠᱳᱱᱳ ᱞᱟᱵᱷ ᱫᱚ ᱵᱟᱹᱱᱩᱜ ᱛᱟᱢᱟ᱾ ᱟᱨ ᱡᱟᱦᱟᱸᱭ ᱦᱚᱲ ᱧᱮᱞᱛᱮ ᱟᱢ ᱟᱯᱥᱩᱥᱮᱢ ᱵᱩᱡᱽ ᱮᱫᱟ, ᱛᱚ ᱤᱧ ᱫᱚ ᱱᱤᱭᱟᱹ ᱜᱤᱧ ᱢᱮᱱᱟ, ᱟᱯᱥᱩᱥ ᱫᱚ ᱟᱞᱚᱢ ᱟᱯᱥᱩᱥᱚᱜᱼᱟ᱾ ᱟᱢ ᱫᱚ ᱡᱟ ᱦᱩᱭᱩᱜᱼᱟ ᱵᱷᱟᱞᱮ ᱞᱟᱹᱜᱤᱫ ᱜᱮ ᱦᱩᱭᱩᱜᱼᱟ, ᱱᱚᱣᱟ ᱟᱢ ᱩᱭᱦᱟᱹᱨ ᱢᱮ᱾ ᱪᱮᱫ ᱡᱤᱱᱤᱥ ᱨᱮᱱᱟᱜ ᱦᱚᱸ ᱟᱞᱚᱢ ᱟᱯᱥᱩᱥᱚᱜᱼᱟ, ᱡᱟ ᱦᱩᱭᱩᱜᱼᱟ ᱵᱷᱟᱞᱮ ᱞᱟᱹᱜᱤᱫ ᱜᱮ ᱦᱩᱭᱩᱜᱼᱟ, ᱚᱱᱮ ᱚᱱᱠᱟ ᱩᱭᱦᱟᱹᱨ ᱢᱮ᱾ ᱚᱱᱠᱟ ᱞᱮᱠᱟ ᱟᱢ ᱴᱮᱞᱮᱱᱴ ᱛᱳᱭᱨᱤ ᱢᱮ, ᱚᱱᱠᱟ ᱞᱮᱠᱟ ᱮᱠᱥᱯᱤᱨᱤᱭᱮᱱᱥ ᱛᱳᱭᱨᱤ ᱢᱮ, ᱚᱱᱠᱟ ᱞᱮᱠᱟ ᱟᱢ ᱠᱟᱹᱢᱤ ᱩᱫᱩᱜ ᱛᱟᱢ, ᱠᱟᱹᱢᱤ ᱚᱱᱠᱟ ᱞᱮᱠᱟᱱᱟᱜ ᱠᱚᱨᱟᱣ ᱢᱮ, ᱢᱚᱦᱟᱱ ᱠᱟᱹᱢᱤ ᱠᱚᱨᱟᱣ ᱢᱮ, ᱚᱱᱠᱟ ᱞᱮᱠᱟᱱᱟᱜ ᱧᱩᱛᱩᱢ ᱵᱮᱱᱟᱣ ᱛᱟᱢ᱾ ᱟᱢ ᱫᱚ ᱟᱞᱚᱢ ᱟᱯᱥᱩᱥᱚᱜᱼᱟ, ᱦᱚᱲ ᱡᱮᱢᱚᱱ ᱟᱢ ᱧᱮᱞ ᱛᱮᱠᱚ ᱟᱯᱥᱩᱥᱚᱜ ᱢᱟ, ᱚᱱᱠᱟ ᱞᱮᱠᱟ ᱟᱢ ᱠᱚᱨᱟᱣ ᱢᱮ᱾ ᱟᱨ ᱟᱯᱥᱩᱥ ᱫᱚ ᱚᱠᱚᱭ ᱟᱯᱥᱩᱥᱚᱜᱼᱟ? ᱡᱟᱦᱟᱸᱭ ᱟᱢᱨᱮᱱ ᱜᱟᱨᱞᱯᱷᱨᱮᱱᱰ ᱟᱢᱮ ᱵᱟᱹᱜᱤ ᱠᱟᱛᱮ ᱪᱟᱞᱟᱣ ᱠᱟᱱᱟ, ᱩᱱᱤ ᱟᱯᱥᱩᱥᱚᱜᱼᱟ᱾ ᱡᱟᱦᱟᱸᱭ ᱜᱟᱛᱮ ᱟᱢ ᱵᱟᱹᱜᱤ ᱠᱟᱛᱮ ᱪᱟᱞᱟᱣ ᱠᱟᱱᱟ, ᱩᱱᱤ ᱟᱯᱥᱩᱥᱚᱜᱼᱟ᱾ ᱚᱱᱠᱟ ᱞᱮᱠᱟᱱ ᱡᱟᱦᱟᱸᱭ ᱟᱢ ᱠᱚ ᱤᱱᱥᱟᱞᱴ ᱠᱟᱜ ᱢᱮᱭᱟ, ᱚᱯᱚᱢᱟᱱ ᱠᱟᱜ ᱢᱮᱭᱟ, ᱩᱱᱠᱩ ᱠᱚ ᱟᱯᱥᱩᱥᱚᱜᱼᱟ᱾ ᱟᱢ ᱥᱩᱨ ᱨᱮᱠᱚ ᱧᱟᱢ ᱞᱮᱫ ᱢᱮᱭᱟ, ᱛᱚᱠᱷᱚᱱ ᱠᱚ ᱪᱮᱫᱟᱜ ᱵᱟᱝ ᱠᱚ ᱟᱯᱚᱱ ᱟᱠᱟᱫ ᱢᱮᱭᱟ, ᱥᱮ ᱪᱮᱫᱟᱜ ᱟᱢ ᱵᱟᱝ ᱠᱚ ᱮᱠᱥᱮᱯᱴ ᱠᱟᱜ ᱢᱮᱭᱟ, ᱚᱱᱟ ᱠᱷᱟᱹᱛᱤᱨ ᱠᱚ ᱟᱯᱥᱩᱥᱚᱜᱼᱟ᱾ ᱪᱚᱞᱚ ᱛᱟᱦᱚᱞᱮ ᱥᱟᱱᱟᱢ ᱠᱚ ᱯᱷᱞᱮᱥᱵᱮᱠ᱾